ᱟᱯᱮ ᱦᱚᱸ ᱴᱷᱮᱡ ᱤᱧᱟᱹᱜ ᱱᱮᱦᱚᱨ ᱛᱟᱦᱮᱱᱟ, ᱱᱚᱝᱠᱟ ᱵᱚᱱ ᱦᱚᱨᱟ ᱫᱮᱜᱼᱟ᱾ ᱵᱩᱜᱤ ᱠᱟᱹᱢᱤ ᱞᱟᱹᱜᱤᱫ ᱠᱚᱢ ᱠᱚ ᱧᱟᱢᱚᱜᱼᱟ, ᱵᱟᱹᱲᱤᱡ ᱠᱟᱹᱢᱤ ᱨᱮ ᱟᱹᱰᱤ ᱥᱟᱸᱜᱮ ᱦᱚᱲ ᱠᱚ ᱧᱟᱢᱚᱜᱼᱟ ᱱᱟᱝ᱾ ᱟᱫᱚ ᱱᱚᱝᱠᱟ ᱞᱮᱠᱟ ᱛᱮᱜᱮ ᱤᱧ ᱢᱚᱛᱚ ᱜᱤᱧ ᱛᱟᱦᱮᱸ ᱠᱟᱱᱟ, ᱯᱟᱥᱮᱡ ᱛᱮᱦᱮᱧ ᱠᱚ ᱤᱧ ᱨᱮᱱ ᱜᱟᱛᱮ ᱠᱚᱦᱚᱸ ᱠᱚ ᱛᱟᱦᱮᱸ ᱠᱟᱱ ᱨᱮᱦᱚᱸ ᱠᱚ ᱵᱟᱹᱜᱤ ᱟᱹᱫᱤᱧᱟ᱾ ᱛᱚᱵᱮ ᱤᱧ ᱜᱮ ᱟᱯᱮ ᱠᱚ ᱥᱟᱢᱟᱝ ᱨᱤᱧ ᱛᱤᱸᱜᱩ ᱟᱠᱟᱱᱟ᱾ ᱜᱩᱨᱩ ᱜᱚᱢᱠᱮᱭᱟᱜ ᱡᱟᱦᱟᱸᱴᱟᱜ ᱚᱞ ᱪᱤᱠᱤ, ᱱᱚᱣᱟ ᱫᱚ ᱵᱟᱹᱭ ᱵᱟᱹᱭ ᱛᱮ ᱦᱟᱨᱟ ᱨᱟᱠᱟᱵ ᱮᱱᱟ᱾ ᱟᱵᱚᱣᱟᱜ ᱩᱨᱩᱢ ᱦᱚᱸ ᱛᱟᱦᱮᱸ ᱤᱫᱤᱭᱮᱱᱟ, ᱛᱟᱦᱮᱸᱭᱮᱱ ᱛᱟᱵᱚᱱᱟ᱾ ᱟᱨ ᱱᱤᱛᱚᱜ ᱱᱟᱦᱟᱜ ᱥᱟᱨᱱᱟ ᱫᱷᱚᱨᱚᱢ ᱵᱚᱱ ᱧᱟᱢ ᱠᱮᱫᱟ, ᱫᱷᱚᱨᱚᱢ ᱧᱩᱛᱩᱢ ᱵᱚᱱ ᱧᱟᱢ ᱠᱮᱫᱟ, ᱮᱸᱰᱮᱠᱷᱟᱡ ᱫᱚ ᱟᱹᱰᱤ ᱥᱮᱬᱟ ᱦᱚᱲ ᱵᱚᱱ ᱦᱩᱭᱩᱜᱼᱟ᱾ ᱛᱮᱦᱮᱧ ᱥᱚᱨᱠᱟᱨ 40-50 ᱵᱚᱪᱷᱚᱨ ᱦᱩᱭᱩᱜ ᱠᱟᱱᱟ, ᱡᱟᱦᱟᱸᱴᱟᱜ ᱩᱱᱤ ᱫᱚ ᱵᱟᱭ ᱜᱚᱲᱚ ᱟᱵᱚᱱ ᱠᱟᱱᱟ᱾ ᱡᱟᱦᱟᱸᱴᱟᱜ ᱥᱟᱱᱛᱟᱞ ᱯᱟᱨᱜᱟᱱᱟ ᱨᱮᱭᱟᱜ ᱡᱩᱢᱤ ᱟᱨᱴᱤᱠᱮᱞ ᱤᱭᱟᱹᱨᱮ 34 ᱨᱮ ᱱᱚᱣᱟ ᱜᱮ ᱢᱮᱱᱟᱜ ᱟᱱᱟᱝ, ᱡᱟᱦᱟᱸᱴᱟᱜ ᱟᱛᱳ ᱨᱮ ᱡᱩᱫᱤ ᱢᱟᱹᱡᱷᱤ ᱛᱷᱟᱱ ᱵᱟᱹᱱᱩᱜᱼᱟ, ᱡᱟᱦᱮᱨ ᱛᱷᱟᱱ ᱵᱟᱹᱱᱩᱜᱼᱟ, ᱮᱸᱰᱮᱠᱷᱟᱱ ᱚᱱᱟ ᱟᱛᱳ ᱨᱮ ᱥᱚᱨᱠᱟᱨᱮ ᱡᱟᱭᱜᱟᱭ ᱮᱢᱟ᱾ ᱟᱨᱴᱤᱠᱮᱞ 34 ᱱᱚᱣᱟ ᱢᱮᱱᱟᱜᱼᱟ ᱥᱟᱱᱛᱟᱞ ᱯᱟᱨᱜᱟᱱᱟ ᱴᱮᱱᱮᱱᱥᱤ ᱮᱠᱴ ᱨᱮ᱾ ᱢᱮᱱᱠᱷᱟᱱ ᱚᱱᱟ ᱵᱟᱝ ᱠᱟᱛᱮᱫ ᱛᱮᱦᱮᱧᱟᱜ ᱡᱟᱭᱜᱟ ᱨᱮ ᱡᱟᱦᱟᱸ ᱠᱷᱚᱡ 8 ᱠᱷᱚᱡ 20 ᱦᱟᱹᱵᱤᱡ, 24 ᱦᱟᱹᱵᱤᱡ ᱨᱮᱭᱟᱜ ᱡᱟᱦᱟᱸᱴᱟᱜ ᱟᱨᱴᱤᱠᱮᱞ ᱢᱮᱱᱟᱜ ᱟᱱᱟᱝ, ᱦᱮᱸ, ᱚᱱᱟ ᱠᱚᱨᱮ ᱫᱚ ᱟᱹᱰᱤ ᱛᱮᱫ ᱜᱮ ᱥᱟᱬᱜᱚᱢᱚᱜ ᱠᱟᱱᱟ᱾ ᱡᱟᱭᱜᱟ ᱟᱢ ᱟᱢ ᱛᱮᱢ ᱥᱟᱬᱜᱚᱢ ᱮᱫᱟ᱾ ᱟᱢᱟᱜ ᱯᱞᱚᱴ ᱱᱚᱢᱵᱚᱨ 6, ᱚᱱᱟᱨᱮ ᱢᱟᱹᱡᱷᱤ ᱛᱷᱟᱱ ᱵᱟᱝ ᱠᱟᱛᱮᱫ ᱜᱤᱨᱡᱟᱹ ᱚᱲᱟᱜ ᱮᱢ ᱵᱮᱱᱟᱣ ᱮᱫᱟ᱾ ᱟᱢ ᱛᱮᱫ ᱟᱢᱮᱢ ᱵᱟᱹᱲᱤᱡ ᱮᱫᱟ᱾ ᱟᱫᱚ ᱚᱱᱠᱟᱱ ᱠᱟᱛᱷᱟ ᱫᱚ ᱵᱟᱝ ᱠᱟᱱᱟ, ᱥᱟᱨᱵᱚᱡᱚᱱᱤᱠ ᱡᱟᱦᱟᱸᱴᱟᱜ ᱠᱟᱱᱟ ᱟᱢᱟᱜ ᱡᱩᱢᱤ ᱨᱮ, ᱟᱢ ᱠᱟᱱᱟᱢ ᱢᱟᱹᱞᱤᱠ᱾ ᱤᱱᱟᱹ ᱠᱟᱛᱮ ᱮᱴᱟᱜᱟᱜ ᱡᱟᱭᱜᱟ ᱨᱮ ᱡᱩᱫᱤ ᱟᱢ ᱵᱟᱹᱱᱩᱜ ᱛᱟᱢᱟ, ᱡᱟᱦᱮᱨ ᱛᱷᱟᱱ ᱟᱨ ᱢᱟᱹᱡᱷᱤ ᱛᱷᱟᱱ, ᱮᱸᱰᱮ ᱠᱷᱟᱡ ᱫᱚᱠᱚ ᱵᱮᱱᱟᱣ ᱟᱢᱟ᱾ ᱟᱨ ᱱᱚᱝᱠᱟ ᱞᱮᱠᱟ ᱛᱮᱜᱮ ᱱᱚᱣᱟ ᱡᱟᱦᱟᱸᱴᱟᱜ ᱫᱤᱥᱚᱢ ᱢᱟᱹᱡᱷᱤ ᱛᱷᱟᱱᱤᱧ ᱵᱮᱱᱟᱣ ᱦᱚᱪᱚ ᱠᱮᱫᱟ 83 ᱨᱮ, 1983᱾ ᱟᱫᱚ ᱤᱧᱤᱧ ᱯᱨᱚᱯᱳᱡᱽ ᱟᱫᱮᱭᱟ, ᱱᱚᱰᱮ ᱮᱞ ᱮᱢ ᱨᱚᱭᱮ ᱛᱟᱦᱮᱸ ᱠᱟᱱᱟ, ᱱᱩᱭ ᱦᱟᱹᱨᱤ ᱩᱛᱯᱚᱞᱮ ᱛᱟᱦᱮᱸ ᱠᱟᱱᱟ, ᱟᱨ ᱫᱮᱣᱫᱟᱥ ᱪᱷᱳᱴᱨᱟᱭ᱾ ᱟᱞᱮᱭᱟᱜ ᱜᱟᱞᱢᱟᱨᱟᱣ ᱨᱮ ᱤᱧ ᱢᱚᱛᱚ ᱜᱮ ᱥᱤᱝᱜᱮᱞ ᱦᱚᱲ, ᱢᱟᱱᱮ ᱢᱟᱹᱡᱷᱤ ᱛᱷᱟᱱ ᱵᱚᱱ ᱵᱮᱱᱟᱣᱟ ᱱᱚᱰᱮ᱾ ᱯᱨᱚᱯᱳᱡᱽ ᱠᱤᱫᱟᱹᱧ, 84 ᱨᱮ ᱤᱧ ᱠᱚ ᱤᱫᱤ ᱠᱤᱫᱤᱧᱟ ᱦᱚᱲ ᱥᱚᱢᱟᱡᱽ ᱨᱮᱱ ᱥᱟᱥᱟᱯᱲᱟᱣᱤᱡ ᱫᱮᱣᱜᱷᱚᱨ ᱛᱮ᱾ ᱚᱱᱟ ᱚᱱᱠᱟ ᱞᱮᱠᱟ ᱛᱮᱠᱚ ᱵᱮᱱᱟᱣ ᱠᱟᱫᱟ ᱠᱚ᱾ ᱤᱧᱟᱹᱜ ᱛᱟᱦᱮᱸ ᱠᱟᱱᱟ ᱠᱩᱠᱢᱩ, ᱵᱚᱞᱮ ᱱᱚᱣᱟ ᱧᱩᱛᱩᱢ ᱢᱮᱱ ᱠᱟᱛᱮᱫ ᱞᱮ ᱡᱟᱨᱣᱟᱜᱼᱟ ᱢᱤᱫ ᱫᱚᱢ ᱟᱞᱮ ᱜᱚᱴᱟ ᱥᱮᱫ ᱠᱷᱚᱱ ᱱᱚᱰᱮ ᱞᱮ ᱦᱤᱡᱩᱜᱼᱟ᱾ ᱱᱚᱝᱠᱟ ᱞᱮᱠᱟᱛᱮ ᱚᱱᱟᱧ ᱵᱮᱱᱟᱣ ᱦᱚᱪᱚ ᱠᱮᱫᱟ᱾ ᱟᱨ ᱤᱱᱟᱹ ᱠᱟᱛᱮᱫ ᱯᱨᱚᱛᱷᱚᱢ ᱨᱮᱧ ᱵᱷᱟᱜᱚᱞᱯᱩᱨ ᱨᱮᱧ, ᱯᱟᱴᱱᱟ ᱨᱮᱧ ᱵᱟᱦᱟᱧ ᱢᱟᱱᱟᱣ ᱦᱚᱪᱚ ᱠᱮᱫ ᱠᱚᱣᱟ᱾ ᱚᱨᱜᱟᱱᱟᱭᱡᱟᱨ ᱨᱮ ᱪᱩᱝᱠᱤ ᱤᱧ ᱛᱟᱦᱮᱸ ᱠᱟᱱᱟ ᱥᱚᱝ ᱰᱨᱟᱢᱟ ᱨᱮᱱ᱾ ᱟᱨ ᱟᱠᱟᱥᱵᱟᱱᱤ ᱠᱚᱨᱮᱱ ᱦᱚᱸ ᱯᱟᱨᱴᱤ ᱞᱤᱰᱟᱨ ᱥᱮᱫ ᱨᱤᱱᱤᱡ ᱤᱧ ᱛᱟᱦᱮᱸ ᱠᱟᱱᱟ᱾ ᱱᱚᱝᱠᱟ ᱞᱮᱠᱟᱛᱮ ᱚᱸᱰᱮ ᱛᱤᱱᱟᱹᱜ ᱠᱚ ᱛᱟᱦᱮᱸ ᱠᱟᱱᱟ ᱥᱚᱪᱤᱵᱟᱞᱚᱭ ᱨᱮ ᱭᱟ ᱢᱚᱱᱛᱨᱤ ᱢᱚᱱᱰᱚᱞ ᱨᱮ, ᱩᱱᱠᱩ ᱡᱚᱛᱚᱧ ᱠᱚᱱᱵᱷᱤᱱᱥ ᱠᱮᱫ ᱠᱚᱣᱟ ᱵᱚᱞᱮ ᱵᱚᱱ ᱢᱟᱱᱟᱣᱟ᱾ ᱚᱸᱰᱮ ᱞᱮ ᱮᱦᱚᱵ ᱠᱮᱫᱟᱞᱮ᱾ ᱠᱚᱨᱚᱢᱪᱟᱸᱫᱽ ᱵᱷᱚᱜᱚᱛ ᱥᱤᱠᱪᱷᱟ ᱢᱚᱱᱛᱨᱤᱭ ᱛᱟᱦᱮᱸ ᱠᱟᱱᱟ, ᱱᱟᱭᱠᱮ ᱠᱮᱫᱮᱭᱟᱹᱧ ᱚᱱᱮ ᱯᱨᱚᱛᱷᱚᱢ ᱯᱟᱴᱱᱟ ᱨᱮ᱾ ᱟᱨ ᱱᱚᱝᱠᱟ ᱞᱮᱠᱟᱛᱮ ᱤᱧᱟᱹᱜ ᱡᱟᱦᱟᱸᱴᱟᱜ ᱠᱟᱹᱢᱤ ᱠᱚ ᱫᱚ ᱦᱟᱨᱟ ᱨᱟᱠᱟᱵ ᱤᱫᱤ ᱠᱤᱫᱟᱹᱧ᱾ ᱱᱤᱛ ᱟᱯᱮ ᱥᱟᱢᱟᱝ ᱨᱮ ᱢᱤᱱᱟᱹᱧ ᱮᱱᱟᱝ ᱟᱨ ᱱᱚᱣᱟ ᱯᱩᱛᱷᱤᱧ ᱚᱞ ᱠᱮᱫ ᱛᱟᱵᱚᱱᱟ᱾ ᱢᱟᱨᱮᱭᱟᱜ ᱫᱚ ᱵᱟᱝ, ᱱᱟᱣᱟᱱᱟᱜ ᱫᱚ ᱵᱟᱝ ᱠᱟᱱᱟ, ᱪᱮᱫ ᱦᱚᱸ ᱵᱟᱝ ᱠᱟᱱᱟ᱾ ᱥᱟᱦᱤᱛ ᱥᱚᱢᱟᱡᱽ ᱠᱟ ᱫᱚᱨᱯᱚᱱ ᱦᱟᱭ᱾ ᱱᱚᱝᱠᱟᱭᱟᱠᱚ᱾ ᱤᱱᱟᱹ ᱠᱟᱛᱮᱫ ᱠᱚ ᱢᱮᱱᱟ, ᱥᱟᱝᱥᱠᱨᱤᱛᱤ ᱥᱚᱢᱟᱡᱽ ᱠᱟ ᱨᱤᱲ ᱦᱟᱭ᱾ ᱟᱫᱚ ᱥᱟᱹᱨᱤᱜᱮ ᱥᱟᱝᱥᱠᱨᱤᱛᱤ ᱜᱤᱧ ᱚᱞ ᱠᱟᱫᱟ ᱱᱚᱣᱟ ᱨᱮ, ᱡᱟᱦᱟᱱ ᱮᱴᱟᱜᱟᱜ ᱪᱮᱫ ᱦᱚᱸ ᱵᱟᱝ ᱠᱟᱱᱟ, ᱟᱯᱱᱟᱨᱟᱜ ᱜᱮ᱾ ᱟᱫᱚ ᱱᱚᱝᱠᱟ ᱞᱮᱠᱟᱛᱮ ᱛᱮᱦᱮᱧ ᱟᱵᱚ ᱫᱚᱵᱚᱱ ᱦᱟᱨᱟ ᱨᱟᱠᱟᱵ ᱤᱫᱤᱜ ᱠᱟᱱᱟ, ᱪᱩᱸᱠᱤ ᱤᱧ ᱦᱚᱧ ᱚᱞ ᱠᱮᱫᱟ᱾ ᱮᱱᱛᱮᱫ ᱤᱧ ᱦᱩᱫᱤᱥ ᱠᱮᱫᱟ, ᱤᱧᱟᱹᱜ ᱢᱟ ᱟᱹᱰᱤ ᱫᱤᱱ ᱠᱷᱚᱱ ᱜᱮ 1968 ᱠᱚᱨᱮ ᱠᱷᱚᱱ ᱱᱚᱜᱼᱚᱭ ᱤᱧᱟᱹᱜ ᱠᱟᱹᱢᱤ ᱢᱮᱱᱟᱜ ᱟᱱᱟᱝ, ᱢᱮᱱᱠᱷᱟᱱ 2005 ᱠᱷᱚᱱ ᱡᱟᱦᱟᱸᱴᱟᱜ ᱫᱚ ᱥᱟᱦᱤᱛ ᱟᱠᱟᱫᱮᱢᱤ ᱟᱣᱟᱨᱰ ᱮ ᱮᱢᱟ ᱠᱚ ᱠᱟᱱᱟ, ᱟᱫᱚ ᱞᱤᱯᱤ ᱟᱣᱟᱨᱰ ᱚᱱᱟ ᱫᱚᱧ ᱢᱮᱛᱟᱜᱼᱟ ᱤᱧ ᱫᱚ᱾ ᱥᱟᱦᱤᱛ ᱟᱣᱟᱨᱰ ᱫᱚ ᱚᱱᱟ ᱫᱚ ᱵᱟᱝ, ᱞᱤᱯᱤ ᱟᱣᱟᱨᱰ᱾ ᱥᱟᱦᱤᱛ ᱟᱠᱟᱫᱮᱢᱤ ᱫᱤᱞᱞᱤ ᱡᱟᱦᱟᱸᱭ ᱠᱟᱹᱢᱤ ᱠᱟᱱᱟ, ᱚᱱᱟ ᱫᱚ ᱞᱤᱯᱤ ᱟᱣᱟᱨᱰ᱾ ᱡᱟᱦᱟᱸᱭ ᱜᱮ ᱞᱤᱯᱤ ᱛᱮ ᱚᱞ ᱪᱤᱠᱤ ᱛᱮᱠᱚ ᱚᱞᱟ, ᱩᱱᱠᱩ ᱟᱣᱟᱨᱰ ᱠᱚ ᱧᱟᱢᱟ᱾ ᱫᱮᱵᱽᱱᱟᱜᱚᱨᱤ ᱛᱮᱫᱚ ᱚᱱᱠᱟ ᱫᱚ ᱵᱟᱝ᱾ ᱟᱨ ᱪᱩᱸᱠᱤ ᱤᱧ ᱫᱚ 1964 ᱠᱚᱨᱮ ᱠᱷᱚᱱ ᱜᱮ ᱫᱮᱵᱽᱱᱟᱜᱚᱨᱤ ᱛᱮᱧ ᱚᱞᱚᱜ ᱠᱟᱱᱟ, ᱟᱣᱟᱨᱰ ᱜᱮ ᱵᱟᱹᱧ ᱧᱟᱢ ᱠᱟᱫᱟ᱾ ᱚᱱᱟ ᱤᱭᱟᱹᱛᱮᱧ ᱦᱩᱫᱤᱥ ᱠᱮᱫᱟ, ᱟᱪᱪᱷᱟᱧ ᱦᱟᱯᱮ ᱤᱧ ᱦᱚᱧ ᱚᱞ ᱞᱮᱜᱟ ᱞᱮᱜᱮ᱾ ᱱᱚᱣᱟᱧ ᱚᱞ ᱠᱮᱫ ᱛᱟᱵᱚᱱᱟ᱾ ᱟᱨ ᱱᱚᱝᱠᱟ ᱢᱟ ᱟᱹᱰᱤ ᱩᱛᱟᱹᱨ ᱢᱮᱱᱟᱜ ᱟᱱᱟᱝ ᱤᱧ ᱴᱷᱮᱱ, ᱱᱩᱱᱟᱹᱜ ᱜᱟᱱ ᱢᱮᱱᱟᱜ ᱟᱱᱟᱝ᱾ ᱪᱷᱟᱯᱟ ᱠᱚ ᱡᱩᱫᱤ ᱠᱚ ᱩᱰᱩᱠ ᱞᱮᱱᱠᱷᱟᱡ, ᱟᱹᱰᱤ ᱩᱛᱟᱹᱨ ᱠᱤᱛᱟᱹᱵ ᱤᱭᱟᱹᱜᱼᱟ, ᱵᱮᱱᱟᱜ ᱟᱱᱟᱝ᱾ ᱟᱫᱚ ᱡᱟᱹᱥᱛᱤ ᱪᱮᱫ ᱤᱧ ᱨᱚᱲ, ᱯᱟᱥᱮᱡ ᱟᱹᱰᱤ ᱡᱟᱹᱥᱛᱤ ᱤᱧ ᱥᱚᱢᱚᱭᱤᱧ ᱦᱟᱛᱟᱣᱮᱫ ᱠᱟᱱᱟ᱾ ᱟᱯᱮ ᱡᱚᱛᱚ ᱠᱚᱴᱷᱮᱱ ᱤᱧᱟᱹᱜ ᱱᱮᱦᱚᱨ ᱱᱤᱭᱟᱹ ᱜᱮ ᱛᱟᱦᱮᱱᱟ, ᱵᱚᱞᱮ ᱟᱵᱚ ᱟᱵᱚ ᱞᱮᱠᱟ ᱛᱮᱵᱚ ᱦᱟᱨᱟ ᱨᱟᱠᱟᱵᱚᱜᱼᱟ᱾ ᱟᱨ ᱨᱟᱡᱽᱱᱤᱛᱤ ᱫᱚᱵᱚᱱ ᱢᱮᱱᱟ ᱵᱚᱞᱮ ᱚᱱᱟ ᱫᱚᱵᱚᱱ ᱤᱠᱟᱹ ᱠᱟᱜᱼᱟ᱾ ᱟᱢ ᱨᱮᱱ ᱦᱚᱲ ᱨᱟᱡᱽᱱᱤᱛᱤ ᱨᱮ ᱵᱟᱭ ᱪᱟᱞᱟᱜ ᱟᱱᱟᱝ, ᱟᱢᱟᱜ ᱫᱚ ᱠᱟᱹᱢᱤ ᱜᱮ ᱵᱟᱭ ᱠᱟᱹᱢᱤᱭᱟ᱾ ᱛᱮᱦᱮᱧ ᱟᱨᱟᱠᱪᱷᱚᱱ 1952 ᱠᱷᱚᱱ ᱱᱚᱰᱮᱱᱟᱜ ᱤᱞᱮᱠᱥᱚᱱ ᱦᱩᱭ ᱠᱟᱱᱟ ᱵᱷᱟᱨᱚᱛ ᱨᱮ᱾ ᱚᱱᱠᱟᱱ ᱦᱚᱲ ᱠᱚ ᱪᱟᱞᱟᱣ ᱠᱟᱱᱟ ᱡᱟᱦᱟᱸᱴᱟᱜ ᱨᱚᱢᱚᱱ ᱠᱚ ᱫᱩᱞᱟᱹᱲ, ᱪᱟᱦᱮ ᱫᱚ ᱮᱥᱮᱢᱵᱞᱤ ᱛᱮ, ᱪᱟᱦᱮ ᱫᱚ ᱯᱟᱨᱞᱤᱭᱟᱢᱮᱱᱴ ᱛᱮ᱾ ᱟᱫᱚ ᱟᱢ ᱫᱚ ᱚᱱᱠᱟᱱᱤᱡ ᱦᱚᱲ ᱫᱚᱢ ᱵᱟᱝ ᱠᱟᱱᱟ᱾ ᱨᱳᱢᱟᱱ ᱯᱷᱮᱵᱟᱨ ᱦᱚᱲ ᱫᱚᱢ ᱵᱟᱝ ᱠᱟᱱᱟ, ᱟᱢ ᱚᱞ ᱪᱤᱠᱤ ᱯᱷᱮᱵᱟᱨᱮᱫ ᱠᱟᱱᱟᱢ᱾ ᱮᱱᱛᱮᱫ ᱱᱚᱣᱟ ᱛᱮᱜᱮ ᱟᱢ ᱦᱟᱨᱟ ᱨᱟᱠᱟᱵ ᱫᱚ ᱵᱮᱥ ᱞᱮᱠᱟᱛᱮ ᱦᱩᱭᱩᱜᱼᱟ, ᱟᱨ ᱵᱟᱝᱠᱷᱟᱡ ᱫᱚ ᱵᱟᱝ᱾ ᱟᱫᱚ ᱱᱚᱝᱠᱟ ᱞᱮᱠᱟᱛᱮ ᱟᱵᱚᱨᱮᱱ ᱦᱚᱲ ᱩᱱᱠᱩ ᱵᱚᱱ ᱩᱨᱩᱢ ᱠᱚᱣᱟ᱾ ᱡᱩᱫᱤ ᱵᱟᱭ ᱠᱟᱹᱢᱤ ᱠᱟᱱᱟ ᱢᱤᱫᱴᱮᱡ, ᱢᱤᱫ ᱵᱚᱪᱷᱚᱨ ᱜᱮ ᱯᱮᱭᱟ ᱰᱟᱝᱨᱟ ᱠᱚ ᱵᱚᱫᱚᱞ ᱫᱟᱲᱮᱭᱟᱠᱚᱣᱟ᱾ ᱮᱨᱚᱜ ᱡᱚᱠᱷᱚᱡ, ᱮᱨ ᱟᱯᱷᱚᱨ ᱡᱚᱠᱷᱚᱡ ᱡᱩᱫᱤ ᱢᱤᱫᱴᱮᱡ ᱰᱟᱝᱨᱟ ᱠᱤᱨᱤᱧ ᱠᱟᱛᱮᱫ ᱩᱱᱤ ᱥᱤᱭᱳᱜ ᱮ ᱡᱚᱲᱟᱣ ᱠᱮᱫᱮᱭᱟ, ᱵᱟᱭ ᱚᱨᱮᱫ ᱠᱟᱱᱟ, ᱮᱸᱰᱮᱠᱷᱟᱡ ᱟᱹᱠᱷᱨᱤᱧᱮᱭᱟᱭ, ᱡᱩᱫᱤᱢ ᱟᱹᱠᱷᱨᱤᱧᱮᱭᱟ᱾ ᱟᱨ ᱱᱚᱝᱠᱟ ᱞᱮᱠᱟᱛᱮ ᱛᱮᱦᱮᱧ ᱟᱵᱚᱨᱮᱱ ᱦᱚᱲ ᱤᱱᱟᱹ ᱪᱮᱦᱨᱟ ᱜᱮ ᱱᱚᱰᱮ 2000 ᱠᱷᱚᱡ ᱨᱮ ᱡᱷᱟᱲᱠᱷᱚᱸᱰ ᱵᱚᱱ ᱵᱮᱱᱟᱣ ᱠᱟᱫᱟ, ᱢᱮᱱᱠᱷᱟᱡ ᱤᱱᱟᱹ ᱪᱮᱦᱨᱟ ᱜᱮ ᱢᱮᱱᱟᱜ ᱟᱱᱟᱝ, ᱪᱮᱦᱨᱟ ᱵᱟᱝ ᱵᱚᱫᱚᱞᱚᱜ ᱠᱟᱱᱟ᱾ ᱡᱟᱦᱟᱸᱴᱟᱜ ᱫᱚ ᱠᱟᱨᱡᱽ ᱯᱟᱞᱤᱠᱟ ᱢᱮᱱᱟᱜ ᱟᱱᱟᱝ, ᱱᱮᱭᱟᱭ ᱯᱟᱞᱤᱠᱟ ᱢᱮᱱᱟᱜ ᱟᱱᱟᱝ, ᱱᱚᱝᱠᱟ ᱞᱮᱠᱟᱱᱟᱜ ᱤᱱᱠᱩ ᱠᱚ ᱢᱮᱢᱵᱟᱨ ᱜᱮ᱾ ᱟᱨ ᱟᱵᱚ ᱞᱟᱦᱟ ᱵᱚᱱ ᱞᱟᱹᱜᱤᱫ ᱛᱮ ᱱᱩᱱᱟᱹᱜ ᱠᱟᱹᱱᱩᱱ ᱢᱮᱱᱟᱜ ᱟᱱᱟᱝ, TAC ᱢᱮᱱᱟᱜ ᱟᱱᱟᱝ, ᱦᱮᱸ, ᱱᱚᱰᱮ ᱴᱮᱱᱮᱱᱥᱤ ᱮᱠᱴ ᱢᱮᱱᱟᱜ ᱟᱱᱟᱝ, ᱚᱱᱟ ᱠᱚ ᱡᱚᱛᱚ ᱥᱟᱸᱜᱚᱢᱚᱜ ᱠᱟᱱᱟ ᱵᱷᱟᱨᱚᱛ ᱥᱚᱨᱠᱟᱨ ᱨᱮ ᱢᱤᱞᱮᱢᱤᱥᱮ ᱠᱟᱛᱮ ᱡᱷᱟᱲᱠᱷᱚᱸᱰ ᱥᱚᱨᱠᱟᱨ᱾ ᱟᱨ ᱢᱮᱱᱠᱷᱟᱱ ᱥᱤᱫᱩ ᱟᱨ ᱠᱟᱹᱱᱦᱩᱣᱟᱜ ᱚᱱᱠᱟᱱ ᱠᱟᱛᱷᱟ ᱫᱚ ᱵᱟᱝ ᱛᱟᱦᱮᱸ ᱠᱟᱱ ᱛᱟᱹᱠᱤᱱᱟ᱾ ᱩᱱᱠᱤᱱᱟᱜ ᱦᱚᱸ ᱱᱚᱣᱟ ᱠᱤᱱ ᱢᱮᱱᱮᱫ ᱛᱟᱦᱮᱱᱟ, ᱵᱚᱞᱮ ᱟᱞᱮ ᱞᱮᱠᱟᱞᱮ ᱦᱟᱨᱟ ᱨᱟᱠᱟᱵᱚᱜᱼᱟ᱾ ᱪᱩᱸᱠᱤ ᱠᱟᱹᱭᱛᱷᱤ ᱛᱮ ᱩᱱᱠᱤᱱ ᱠᱤᱱ ᱚᱞ ᱞᱮᱫᱟ, ᱵᱷᱟᱜᱚᱞᱯᱩᱨ ᱩᱱ ᱡᱚᱠᱷᱚᱡ ᱵᱤᱰᱩᱭᱮᱞ ᱡᱟᱦᱟᱸᱭ ᱫᱚᱭ ᱛᱟᱦᱮᱸ ᱠᱟᱱᱟ ᱠᱟᱞᱮᱠᱴᱚᱨ, ᱩᱱᱤ ᱴᱷᱮᱡ ᱠᱤᱱ ᱚᱞ ᱞᱮᱫᱟ᱾ ᱟᱫᱚ ᱚᱱᱟ ᱠᱟᱹᱭᱛᱷᱤ ᱜᱮ ᱤᱧ ᱱᱚᱣᱟ ᱠᱚᱞᱮᱡᱽ ᱨᱤᱧ ᱯᱟᱲᱦᱟᱜ ᱠᱟᱱ ᱛᱟᱦᱮᱸ ᱠᱟᱱᱟ, ᱛᱷᱚᱲᱟᱧ ᱞᱤᱰᱟᱨᱚᱜ ᱠᱟᱱ ᱛᱟᱦᱮᱸ ᱠᱟᱱᱟ ᱠᱟᱞᱪᱟᱨ ᱵᱟᱠᱷᱨᱟ ᱛᱮ᱾ ᱤᱧ ᱦᱚᱸᱠᱚ ᱧᱮᱞ ᱴᱷᱤᱠ ᱠᱤᱫᱤᱧᱟ ᱟᱨ ᱱᱚᱝᱠᱟ ᱞᱮᱠᱟᱛᱮ ᱵᱟᱡᱟᱨ ᱤᱧ ᱠᱚ ᱠᱩᱞ ᱠᱤᱫᱤᱧᱟ ᱤᱱᱫᱨᱟ ᱵᱷᱚᱵᱚᱱ, ᱤᱱᱫᱨᱟᱞᱚᱭ ᱵᱷᱚᱵᱚᱱ ᱛᱮ, ᱡᱟᱦᱟᱸᱴᱟᱜ ᱫᱚ ᱱᱤᱛᱚᱜ CSP ᱠᱚ ᱪᱟᱞᱟᱣᱮᱫ ᱠᱟᱱ, ᱚᱱᱟ ᱫᱚ ᱠᱷᱟᱯᱨᱟ ᱚᱲᱟᱜ ᱛᱟᱦᱮᱸ ᱠᱟᱱᱟ, ᱚᱸᱰᱮ ᱠᱚ ᱠᱩᱞ ᱠᱤᱫᱤᱧᱟ᱾ ᱚᱸᱰᱮ ᱜᱮ ᱜᱚᱰᱰᱟ ᱠᱷᱚᱡ ᱠᱚ ᱟᱹᱜᱩ ᱠᱮᱫᱟ ᱠᱟᱹᱭᱛᱷᱤ ᱛᱮ ᱯᱚᱨᱪᱟ ᱚᱞ ᱟᱠᱟᱱ ᱜᱚᱰᱰᱟ ᱠᱷᱚᱡ᱾ ᱟᱨ ᱠᱚ ᱚᱱᱟᱧ ᱯᱟᱲᱦᱟᱣ ᱠᱮᱫᱟᱹᱧ, ᱤᱧᱟᱹᱜ ᱢᱚᱱᱮ ᱨᱮ ᱢᱮᱱ ᱠᱮᱫᱟ, ᱱᱚᱣᱟ ᱛᱮᱜᱮ ᱥᱤᱫᱩ ᱟᱨ ᱠᱟᱹᱱᱦᱩ ᱛᱟᱠᱚ ᱠᱚ ᱚᱞ ᱞᱮᱫᱟ, ᱵᱤᱰᱩᱣᱟᱹᱞ ᱠᱚ ᱚᱞ ᱞᱮᱫ ᱛᱟᱦᱮᱸ ᱠᱟᱱᱟ᱾ ᱟᱫᱚ ᱱᱚᱜᱼᱚ ᱱᱚᱝᱠᱟ ᱚᱱᱟ ᱠᱟᱹᱭᱛᱷᱤ ᱦᱚᱧ ᱯᱟᱲᱦᱟᱣ ᱠᱮᱫᱟ᱾ ᱵᱟᱱᱟᱢ ᱵᱟᱱᱟᱢ ᱛᱮ ᱯᱟᱨᱪᱟ ᱠᱚ ᱟᱹᱜᱩ ᱟᱹᱫᱤᱧᱟ᱾ ᱠᱳᱨᱴ ᱨᱮ ᱛᱟᱦᱮᱸ ᱠᱟᱱ ᱛᱟᱠᱚᱣᱟ, ᱚᱱᱟ ᱤᱭᱟᱹ ᱠᱮᱥ ᱛᱟᱦᱮᱸ ᱠᱟᱱᱟ, ᱚᱱᱟ ᱠᱷᱟᱹᱛᱤᱨ ᱛᱮ᱾ ᱟᱫᱚ ᱱᱚᱝᱠᱟ ᱞᱮᱠᱟᱛᱮ 1855 ᱨᱮᱭᱟᱜ ᱡᱟᱦᱟᱸᱴᱟᱜ 30 ᱡᱩᱱ ᱮᱦᱚᱵ ᱞᱮᱱ, ᱮᱱ ᱦᱤᱞᱳᱜ ᱠᱷᱚᱱ ᱨᱮᱭᱟᱜ ᱠᱟᱛᱷᱟᱧ ᱫᱤᱥᱟᱹ ᱠᱮᱫ ᱛᱮ, ᱟᱫᱚ ᱤᱧ ᱦᱚᱸ ᱱᱚᱝᱠᱟ ᱤᱧᱟᱹᱜ ᱠᱟᱹᱢᱤ ᱠᱚ ᱞᱟᱦᱟ ᱥᱮᱫ ᱜᱤᱧ ᱠᱟᱹᱢᱤ ᱦᱚᱨᱟ ᱠᱚᱧ ᱞᱟᱦᱟ ᱤᱫᱤ ᱠᱮᱫ ᱛᱤᱧᱟᱹ᱾ ᱱᱤᱛᱚᱜ ᱦᱚᱸ, ᱱᱤᱛ ᱟᱹᱰᱤᱜᱟᱱ ᱯᱮᱯᱟᱨ ᱯᱚᱛᱨᱤᱠᱟ ᱨᱮᱱ ᱥᱚᱢᱯᱟᱫᱚᱠ ᱦᱚᱸ ᱠᱟᱹᱱᱟᱹᱧ ᱟᱨ ᱥᱮ ᱚᱱᱚᱞᱤᱭᱟᱹ ᱦᱚᱸ ᱠᱟᱹᱱᱟᱹᱧ᱾ ᱟᱫᱚ ᱱᱚᱝᱠᱟ ᱞᱮᱠᱟᱛᱮ ᱢᱮᱱᱠᱷᱟᱱ ᱮᱱᱦᱚᱸ ᱟᱠᱟᱫᱮᱢᱤ ᱡᱟᱦᱟᱸᱴᱟᱜ ᱠᱚ ᱢᱮᱛᱟᱜ ᱠᱟᱱᱟ, ᱵᱟᱭ ᱩᱨᱩᱢ ᱟᱠᱟᱫᱤᱧᱟ ᱤᱧ᱾ ᱟᱫᱚ ᱚᱱᱟ ᱤᱭᱟᱹ ᱛᱮᱜᱮ ᱱᱚᱝᱠᱟᱱᱟᱜ ᱚᱞᱚᱜ ᱞᱟᱹᱜᱤᱫ ᱤᱧ ᱱᱮᱣᱛᱟᱭᱮᱱᱟ ᱟᱨᱤᱧ ᱚᱞ ᱠᱮᱫ ᱛᱟᱵᱚᱱᱟ᱾ ᱛᱮᱦᱮᱧ ᱪᱮᱫ ᱦᱩᱭᱩᱜ ᱠᱟᱱᱟ, ᱪᱮᱫ ᱵᱟᱝ ᱦᱩᱭᱩᱜ ᱠᱟᱱᱟ ᱱᱟᱦᱟᱜ, ᱟᱫᱚ ᱱᱚᱣᱟ ᱫᱚ ᱛᱟᱭᱱᱚᱢ ᱫᱟᱨᱟᱢ ᱨᱮᱭᱟᱜ ᱠᱟᱛᱷᱟ ᱠᱟᱱᱟ᱾ ᱤᱧᱟᱹᱜ ᱦᱩᱫᱤᱥ ᱠᱟᱱᱟ, 2025 ᱨᱮ ᱡᱟᱦᱟᱸᱴᱟᱜ ᱟᱵᱚᱣᱟᱜ 100 ᱥᱮᱨᱢᱟ ᱯᱩᱨᱟᱹᱜ ᱠᱟᱱᱟ ᱜᱩᱨᱩ ᱜᱚᱢᱠᱮᱭᱟᱜ, ᱮᱱᱛᱮ 1925 ᱠᱷᱚᱱ ᱱᱚᱣᱟᱭ ᱮᱦᱚᱵ ᱞᱮᱫ, ᱟᱫᱚ ᱚᱱᱟ ᱡᱮᱢᱚᱱ ᱥᱟᱠᱥᱮᱥᱯᱷᱩᱞ ᱦᱩᱭᱩᱜ ᱛᱟᱵᱚᱱ, ᱯᱨᱚᱛᱷᱚᱢᱟᱜ ᱵᱷᱟᱥᱟ ᱡᱮᱢᱚᱱ ᱦᱩᱭᱩᱜ ᱡᱷᱟᱲᱠᱷᱚᱸᱰ ᱨᱮᱭᱟᱜ, ᱪᱮᱫ ᱞᱮᱠᱟ ᱱᱤᱛᱚᱜ ᱠᱚ ᱩᱨᱫᱩ ᱨᱮᱭᱟᱜ ᱠᱚ ᱢᱮᱱᱫᱟ, ᱩᱨᱫᱩ ᱫᱚ ᱵᱟᱝ, ᱥᱟᱱᱛᱷᱟᱞᱤ ᱦᱩᱭᱩᱜ ᱡᱮᱢᱚᱱ᱾ 1935 ᱨᱮ 9 ᱢᱮᱱ ᱠᱚᱢᱤᱴᱤ ᱱᱚᱰᱮ ᱡᱟᱦᱟᱸᱴᱟᱜ ᱠᱚ ᱜᱚᱴᱷᱚᱱ ᱞᱮᱫᱟ, ᱚᱱᱟ ᱨᱮ ᱟᱨᱴᱤᱠᱮᱞ ᱛᱤᱱᱟᱹᱜ ᱪᱚ, ᱚᱱᱟ ᱨᱮᱠᱚ ᱚᱞ ᱠᱟᱫᱟ ᱠᱳᱨᱴ ᱞᱮᱝᱜᱩᱭᱮᱡᱽ ᱥᱟᱱᱛᱷᱟᱞᱤ ᱵᱷᱟᱥᱟ ᱦᱩᱭᱩᱜ ᱡᱟᱹᱨᱩᱲ ᱠᱟᱱᱟ᱾ ᱦᱮᱸ, ᱟᱨ ᱱᱚᱝᱠᱟ ᱞᱮᱠᱟᱛᱮ ᱤᱱᱴᱟᱨᱯᱨᱮᱴ ᱠᱚᱫᱚ ᱵᱟᱠᱚ ᱛᱟᱦᱮᱱᱟ᱾ ᱢᱮᱛᱟᱜ ᱢᱮ, ᱰᱤ ᱥᱤ ᱱᱚᱰᱮ ᱫᱚ ᱯᱮᱱᱥᱚᱱᱚᱜ ᱞᱟᱹᱜᱤᱫ ᱠᱚ ᱦᱤᱡᱩᱜᱼᱟ᱾ ᱱᱚᱣᱟ 9 ᱢᱮᱱ ᱠᱚᱢᱤᱴᱤ ᱨᱮᱭᱟᱜ ᱨᱤᱯᱳᱨᱴ ᱢᱮᱱᱟᱜ ᱟᱱᱟᱝ᱾ ᱟᱨ ᱱᱚᱝᱠᱟ ᱞᱮᱠᱟ ᱛᱮᱜᱮ ᱡᱟᱦᱟᱸᱴᱟᱜ 1935 ᱨᱮᱠᱚ ᱤᱭᱟᱹ ᱞᱮᱫᱟ, 38 ᱨᱮ ᱚᱱᱟ ᱠᱚ ᱡᱚᱲᱟᱣ ᱠᱟᱫᱟ, ᱡᱤᱢᱟᱹ ᱠᱮᱫᱟ ᱠᱚ ᱥᱚᱨᱠᱟᱨ ᱴᱷᱮᱱ᱾ ᱢᱮᱱᱠᱷᱟᱱ 1942 ᱨᱮᱭᱟᱜ ᱵᱷᱟᱨᱚᱛ ᱪᱷᱚᱲᱳ ᱟᱱᱫᱳᱞᱚᱱ ᱨᱮ ᱚᱱᱟ ᱫᱚᱠᱚ ᱢᱤᱫ ᱥᱮᱫ ᱠᱟᱫᱟ᱾ ᱵᱷᱟᱨᱚᱛ ᱨᱮᱭᱟᱜ ᱥᱚᱝᱵᱤᱫᱷᱟᱱ ᱛᱤᱨ ᱫᱷᱟᱣ ᱠᱚ ᱵᱮᱱᱟᱣ ᱠᱮᱫᱟ, ᱚᱱᱟ ᱥᱤᱰᱩᱞ 5 ᱨᱮ ᱥᱟᱱᱛᱟᱲ ᱯᱟᱨᱜᱟᱱᱟ ᱠᱚ ᱫᱚᱦᱚ ᱠᱟᱫᱟ᱾ ᱟᱫᱚ ᱱᱚᱜᱼᱚ ᱱᱚᱝᱠᱟ ᱞᱮᱠᱟᱛᱮ ᱟᱵᱚ ᱫᱚᱵᱚ ᱚᱪᱚᱜ ᱤᱫᱤ ᱠᱟᱱᱟ, ᱵᱟᱹᱭ ᱵᱟᱹᱭ ᱛᱮᱠᱚ ᱚᱪᱚᱜ ᱤᱫᱤ ᱠᱮᱫ ᱵᱚᱱᱟ᱾ 1952 ᱨᱮ ᱡᱟᱦᱟᱸᱴᱟᱜ ᱠᱚ ᱮᱢ ᱮᱞ ᱮ ᱠᱚᱠᱚ ᱵᱮᱱᱟᱣᱮᱱ ᱛᱟᱵᱚᱱᱟ, ᱯᱟᱨᱞᱤᱭᱟᱢᱮᱱᱴ ᱛᱮ ᱢᱮᱢᱵᱟᱨ ᱠᱚ ᱪᱟᱞᱟᱣ ᱮᱱᱟ, ᱩᱱᱠᱩ ᱟᱵᱚ ᱵᱟᱠᱚ ᱫᱷᱮᱭᱟᱱᱟᱫ ᱵᱚᱱᱟ᱾ ᱟᱫᱚ ᱱᱚᱝᱠᱟ ᱞᱮᱠᱟᱛᱮ ᱛᱮᱦᱮᱧ ᱡᱟᱦᱟᱸᱴᱟᱜ ᱟᱵᱚ ᱵᱚ ᱢᱮᱱᱮᱫ ᱠᱟᱱ, ᱦᱩᱫᱤᱥᱮᱫ ᱠᱟᱱ, ᱦᱟᱢ ᱟᱠᱮᱞᱮ ᱦᱮᱸ, ᱵᱚᱞᱮ ᱜᱟᱭᱟ ᱜᱩᱡᱽᱨᱟ ᱜᱮᱭᱟᱹᱧ᱾ ᱦᱮᱸ, ᱚᱱᱟ ᱫᱚ ᱩᱱᱠᱩ ᱠᱚ ᱚᱱᱠᱟ ᱟᱠᱟᱫ ᱢᱮᱭᱟ, ᱟᱢ ᱫᱚ ᱵᱟᱝ᱾ ᱟᱢᱟᱜ ᱡᱚᱛᱚ ᱢᱮᱱᱟᱜ ᱟᱱᱟᱝ ᱥᱟᱱᱛᱟᱞ ᱯᱟᱨᱜᱟᱱᱟ ᱴᱮᱱᱮᱱᱥᱤ ᱮᱠᱴ ᱢᱮᱱᱟᱜ ᱛᱮ ᱟᱵᱚ ᱢᱮᱱᱟᱜ ᱵᱚᱱᱟ᱾ ᱚᱠᱟ ᱦᱤᱞᱳᱜ ᱱᱚᱣᱟ ᱠᱚ ᱨᱟᱹᱯᱩᱫ ᱛᱟᱵᱚᱱᱟ, ᱪᱷᱤᱝ ᱪᱷᱟᱹᱛᱩᱨᱚᱜᱼᱟ ᱠᱚ ᱵᱚᱱ᱾ ᱟᱨ ᱱᱚᱝᱠᱟ ᱞᱮᱠᱟ ᱛᱮᱜᱮ ᱟᱹᱰᱤ ᱩᱛᱟᱹᱨ ᱡᱟᱦᱮᱨ ᱜᱟᱲ ᱠᱚ ᱥᱮ ᱱᱚᱰᱮ ᱨᱟᱸᱪᱤ ᱨᱮᱱ ᱦᱚᱸ ᱟᱹᱫᱤᱵᱟᱹᱥᱤ ᱠᱚ ᱠᱚ ᱞᱟᱜᱟᱭᱮᱫ ᱠᱚᱣᱟ ᱠᱚ, ᱞᱟᱜᱟᱜ ᱠᱟᱱᱟ ᱠᱚ, ᱚᱪᱚᱜ ᱠᱟᱱᱟ ᱠᱚ᱾ ᱟᱫᱚ ᱱᱤᱱᱟᱹᱜ ᱤᱧ ᱢᱮᱱᱟ, ᱟᱢ ᱯᱷᱮᱰ ᱨᱮᱱ ᱦᱚᱲ ᱟᱢ ᱪᱮᱫ ᱟᱭ ᱢᱮ᱾ ᱟᱫᱚ ᱟᱨ ᱟᱢ ᱯᱷᱮᱰ ᱨᱮᱱ ᱦᱚᱲ ᱡᱩᱫᱤ ᱵᱟᱢ ᱪᱮᱫ ᱟᱭᱟ, ᱮᱸᱰᱮ ᱠᱷᱟᱡ ᱫᱚ ᱮᱱᱛᱮᱫ ᱩᱱᱤ